ᱱᱚᱣᱟ ᱥᱴᱮᱥᱚᱱ ᱥᱮᱫ ᱨᱮ ᱪᱮᱫ ᱵᱟᱠᱷᱨᱟ ᱯᱮ ᱦᱮᱡ ᱞᱮᱱᱟ? ᱟᱞᱮ ᱱᱚᱰᱮ ᱞᱮ ᱦᱮᱡ ᱞᱮᱱᱟ ᱦᱟᱸᱜ ᱠᱟᱹᱢᱤ, ᱟᱵᱚᱣᱟᱜ ᱠᱟᱹᱢᱤ ᱤᱫᱤ ᱠᱟᱛᱮ ᱜᱮ ᱦᱟᱸᱜ, ᱵᱷᱟᱥᱟ ᱥᱚᱝᱥᱠᱨᱤᱛᱤ ᱤᱫᱤ ᱠᱟᱛᱮ ᱜᱮ ᱦᱟᱸᱜ᱾ ᱟᱨ ᱱᱚᱰᱮ ᱡᱟᱦᱟᱸ ᱦᱟᱸᱜ ᱱᱚᱰᱮ ᱨᱤᱱᱤᱡ ᱥᱴᱮᱥᱚᱱ ᱢᱟᱥᱴᱟᱨ ᱠᱟᱱᱟᱭ, ᱡᱟᱦᱟᱸ ᱦᱟᱸᱜ ᱟᱵᱚᱣᱟᱜ ᱱᱚᱣᱟ ᱚᱞᱪᱤᱠᱤ ᱞᱤᱯᱤ ᱛᱮ ᱡᱟᱦᱟᱸᱭ ᱚᱞ ᱦᱚᱪᱚ ᱠᱮᱫᱟ ᱦᱟᱸᱜ ᱱᱚᱰᱮ ᱤᱭᱟᱹᱨᱮ, ᱨᱮᱞᱣᱮ ᱵᱳᱨᱰ ᱨᱮ ᱱᱮᱢ ᱯᱞᱮᱴ, ᱚᱱᱟ ᱤᱫᱤ ᱠᱟᱛᱮ ᱟᱞᱮ ᱵᱟᱦᱟ ᱢᱟᱞᱟ ᱮᱢ ᱠᱟᱛᱮ, ᱵᱩᱠᱮ ᱮᱢ ᱠᱟᱛᱮ ᱞᱮ ᱥᱟᱨᱦᱟᱣ ᱠᱮᱫᱮᱭᱟ᱾ ᱟᱨ ᱱᱤᱛᱟᱜ ᱥᱚᱢᱚᱭ ᱨᱮ ᱧᱮᱞᱚᱜ ᱠᱟᱱᱟ ᱡᱮ ᱱᱚᱣᱟ ᱡᱟᱦᱟᱸ ᱱᱤᱛᱚᱝ ᱟᱵᱚᱣᱟᱜ ᱥᱟᱱᱛᱟᱲ ᱯᱟᱨᱜᱟᱱᱟ ᱨᱮ ᱫᱩᱢᱠᱟᱹ ᱨᱮ ᱯᱨᱚᱛᱷᱚᱢ ᱵᱟᱨ ᱚᱞ ᱟᱠᱟᱱᱟ, ᱚᱱᱟ ᱤᱫᱤ ᱠᱟᱛᱮ ᱱᱚᱣᱟ ᱯᱩᱨᱟᱹ ᱥᱟᱱᱛᱟᱲ ᱯᱟᱨᱜᱟᱱᱟ ᱦᱚᱲ ᱯᱩᱨᱟᱹ ᱟᱹᱰᱤ ᱠᱩᱥᱤ ᱢᱮᱱᱟᱜ ᱠᱚᱣᱟ᱾ ᱟᱨ ᱡᱚᱛᱚ ᱞᱮᱠᱟᱛᱮ ᱠᱩᱥᱤ ᱠᱚ ᱡᱟᱹᱦᱤᱨ ᱮᱫᱟ ᱥᱟᱱᱟᱢ ᱠᱚ, ᱡᱚᱛᱚ ᱞᱮᱠᱟᱱ ᱦᱚᱲ᱾ ᱚᱱᱟ ᱞᱟᱹᱜᱤᱫ ᱱᱩᱭ ᱟᱹᱰᱤ ᱥᱟᱨᱦᱟᱣ ᱞᱮ ᱪᱟᱞ ᱦᱚᱴᱚ ᱟᱫᱮᱭᱟ᱾ ᱟᱨ ᱚᱱᱟ ᱢᱟᱭ ᱚᱞ ᱦᱚᱪᱚ ᱠᱮᱫ ᱴᱷᱤᱠ ᱜᱮᱭᱟ, ᱚᱱᱟ ᱥᱟᱶᱛᱮ ᱟᱞᱮᱭᱟᱜ ᱢᱮᱱ ᱱᱚᱣᱟ ᱦᱚᱸ ᱛᱟᱦᱮᱸ ᱠᱟᱱᱟ ᱡᱮ ᱡᱟᱦᱟᱸ ᱫᱚ ᱥᱟᱱᱛᱟᱲᱤ ᱛᱮᱜᱮ ᱮᱱᱟᱣᱩᱱᱥᱢᱮᱱᱴ ᱦᱩᱭᱩᱜ ᱢᱟ, ᱱᱚᱣᱟ ᱞᱟᱹᱜᱤᱫ ᱦᱚᱸ ᱩᱱᱤᱭ ᱢᱮᱱ ᱠᱮᱫᱟ, ᱚᱱᱟ ᱞᱟᱹᱜᱤᱫ ᱦᱚᱸ ᱟᱹᱰᱤ ᱩᱥᱟᱹᱨᱟ ᱯᱨᱚᱠᱨᱤᱭᱟᱭ ᱞᱟᱦᱟᱭᱟ ᱟᱨ ᱩᱥᱟᱹᱨᱟ ᱜᱮ ᱱᱚᱰᱮ ᱥᱟᱱᱛᱟᱲᱤ ᱛᱮ ᱮᱱᱟᱣᱩᱱᱥᱢᱮᱱᱴ ᱦᱚᱸ ᱦᱩᱭᱩᱜᱼᱟ᱾ ᱱᱚᱣᱟ ᱠᱚ ᱢᱮᱱ ᱠᱟᱛᱮ ᱟᱞᱮ ᱩᱱᱤ ᱥᱟᱨᱦᱟᱣ ᱞᱮ ᱪᱟᱞ ᱟᱫᱮᱭᱟ ᱟᱨ ᱩᱱᱤ ᱦᱚᱸ ᱟᱞᱮ ᱟᱥᱣᱟᱥᱚᱱ ᱮᱢ ᱠᱟᱛᱮ᱾ ᱟᱥᱣᱟᱥᱚᱱ ᱮᱢᱟᱜ ᱯᱮᱭᱟ, ᱟᱫᱚ ᱛᱤᱱᱟᱹᱜ ᱫᱤᱱ ᱵᱷᱤᱛᱤᱨ ᱛᱮ ᱵᱚᱞᱮ ᱟᱭᱟᱜ ᱠᱟᱹᱢᱤ ᱩᱫᱩᱜ ᱟᱯᱮᱭᱟ? ᱵᱚᱞᱮ ᱚᱱᱟ ᱡᱟᱦᱟᱸᱴᱟᱜ ᱯᱮ ᱢᱟᱝ ᱯᱮ ᱫᱚᱦᱚ ᱠᱮᱫ, ᱵᱚᱞᱮ ᱮᱞᱟᱣᱩᱱᱥ ᱞᱟᱹᱜᱤᱫ ᱵᱚᱞᱮ? ᱩᱱᱤ ᱢᱮᱱᱫᱟ ᱮᱱᱟᱣᱩᱱᱥᱢᱮᱱᱴ ᱞᱟᱹᱜᱤᱫ ᱫᱚ ᱦᱟᱸᱜ ᱩᱱᱠᱩ ᱥᱴᱟᱯ ᱥᱤᱞᱮᱠᱥᱚᱱ ᱠᱚ ᱦᱩᱭᱩᱜᱼᱟ, ᱚᱱᱟ ᱤᱫᱤ ᱠᱟᱛᱮ ᱫᱚ ᱰᱤᱟᱨᱮᱢ ᱟᱹᱰᱤ ᱩᱥᱟᱹᱨᱟ ᱜᱮ ᱠᱟᱨᱣᱟᱭ ᱯᱩᱨᱟᱹᱣᱟ᱾ ᱚᱱᱠᱟ ᱱᱤᱛᱚᱜ᱾ ᱦᱩᱭᱱᱟ, ᱟᱨ ᱪᱮᱫ ᱠᱚ, ᱤᱱᱟᱹ ᱜᱮᱛᱚ? ᱟᱪᱪᱷᱟ, ᱱᱚᱜᱼᱚᱭ ᱥᱟᱠᱟ ᱯᱨᱚᱫᱷᱟᱱ ᱫᱚ ᱯᱮ ᱧᱟᱯᱟᱢ ᱠᱮᱫᱮᱭᱟ, ᱟᱯᱮ ᱟᱥᱣᱟᱥᱚᱱ ᱮᱢᱟᱜ ᱯᱮᱭᱟ, ᱵᱚᱞᱮ ᱱᱚᱝᱠᱟ ᱚᱱᱠᱟ ᱚᱞ ᱦᱚᱪᱚ ᱠᱮᱫᱟ, ᱜᱮᱭᱟᱯᱚᱱ ᱯᱮ ᱮᱢᱟᱫᱮᱭᱟ ᱟᱨᱦᱚᱸ ᱮᱞᱟᱣᱩᱱᱥ ᱞᱟᱹᱜᱤᱫ᱾ ᱟᱨ ᱟᱯᱮᱭᱟᱜ ᱞᱟᱦᱟ, ᱛᱟᱲᱟᱢ ᱞᱟᱦᱟ ᱵᱚᱞᱮ ᱟᱯᱮ ᱚᱠᱟ ᱠᱚᱨᱮ ᱯᱮ ᱦᱩᱫᱤᱥ ᱠᱟᱜᱼᱟ, ᱚᱠᱟ ᱠᱚᱨᱮ ᱵᱚᱞᱮ ᱚᱞ ᱩᱫᱩᱜ ᱟᱯᱮᱭᱟ ᱚᱱᱟ ᱥᱴᱮᱥᱚᱱ ᱤᱭᱟᱹ ᱠᱚᱨᱮ ᱚᱞ ᱪᱤᱠᱤ ᱛᱮ? ᱡᱚᱛᱚ ᱠᱷᱚᱱ ᱢᱟᱲᱟᱝ ᱨᱮ ᱢᱟᱨᱟᱝ ᱵᱩᱨᱩ ᱡᱚᱦᱟᱨ, ᱟᱨ ᱟᱹᱰᱤ ᱨᱟᱹᱥᱠᱟᱹ ᱥᱟᱞᱟᱜ ᱛᱤᱦᱤᱧ ᱡᱚᱛᱚ ᱫᱤᱥᱚᱢ ᱨᱮᱱ ᱧᱮᱧᱮᱞᱤᱭᱟᱹ ᱯᱮᱲᱟ ᱦᱚᱲ ᱠᱚᱧ ᱵᱟᱰᱟᱭ ᱦᱚᱪᱚᱭᱮᱫ ᱯᱮᱭᱟ ᱡᱮ ᱛᱤᱦᱤᱧ ᱱᱚᱰᱮ ᱨᱮᱞᱣᱮ ᱥᱴᱮᱥᱚᱱ ᱫᱩᱢᱠᱟ ᱨᱮᱞᱮ ᱥᱮᱴᱮᱨ ᱟᱠᱟᱱ ᱟᱹᱰᱤ ᱜᱚᱨᱚᱵᱽ ᱨᱮᱭᱟᱜ ᱫᱤᱱ᱾ ᱪᱮᱫᱟᱜ ᱡᱮ ᱥᱩᱨ ᱫᱤᱱ ᱞᱟᱦᱟ ᱜᱮᱵᱚᱱ ᱧᱮᱞ ᱠᱮᱫᱟ ᱱᱚᱣᱟ ᱫᱩᱢᱠᱟ ᱥᱟᱱᱛᱟᱲ ᱯᱟᱨᱜᱟᱱᱟ ᱨᱮᱭᱟᱜ ᱫᱷᱟᱹᱨᱛᱤ ᱨᱮ ᱱᱚᱣᱟ ᱫᱩᱢᱠᱟ ᱨᱮᱞᱣᱮ ᱥᱴᱮᱥᱚᱱ ᱨᱮ ᱦᱤᱱᱫᱤ, ᱤᱝᱞᱤᱥ ᱥᱟᱶ ᱥᱟᱶᱛᱮ ᱟᱵᱚᱣᱟᱜ ᱪᱤᱠᱤ, ᱚᱞ ᱪᱤᱠᱤ, ᱚᱱᱟ ᱛᱮᱦᱚᱸ ᱚᱞ ᱥᱮᱞᱮᱫ ᱟᱠᱟᱱᱟ᱾ ᱛᱚ ᱱᱚᱣᱟ ᱤᱫᱤ ᱠᱟᱛᱮ ᱱᱟᱦᱟᱜ ᱟᱞᱮ ᱱᱚᱰᱮᱱᱤᱡ ᱯᱨᱚᱵᱚᱱᱫᱷᱚᱠ ᱥᱟᱨᱦᱟᱣ ᱞᱮ ᱪᱟᱞ ᱟᱫᱮᱭᱟ᱾ ᱟᱨ ᱡᱟᱦᱟᱸ ᱛᱟᱲᱟᱢ ᱞᱟᱦᱟ ᱫᱚ ᱱᱚᱣᱟ ᱢᱮᱱᱟᱜᱼᱟ ᱡᱮ ᱱᱚᱣᱟ ᱫᱩᱢᱠᱟ ᱨᱮ ᱚᱞ ᱞᱮᱱᱟ, ᱱᱚᱣᱟ ᱥᱟᱱᱛᱟᱲ ᱯᱟᱨᱜᱟᱱᱟ ᱫᱩᱢᱠᱟ ᱨᱮ ᱚᱞ ᱞᱮᱱᱟ, ᱥᱟᱶ ᱥᱟᱶᱛᱮ ᱡᱟᱦᱟᱸ ᱛᱤᱱᱟᱹᱜ ᱜᱮ ᱟᱥᱟᱱᱥᱳᱞ ᱰᱤᱵᱷᱤᱡᱚᱱ ᱨᱮ ᱡᱟᱦᱟᱸ ᱛᱤᱱᱟᱹᱜ ᱜᱮ ᱨᱮᱞᱣᱮ ᱥᱴᱮᱥᱚᱱ ᱦᱤᱡᱩᱜ ᱠᱟᱱᱟ, ᱡᱚᱛᱚ ᱨᱮ ᱥᱟᱱᱛᱷᱟᱞᱤ ᱚᱞᱪᱤᱠᱤ ᱞᱤᱯᱤ ᱛᱮ ᱚᱞ ᱛᱟᱦᱮᱱᱟ, ᱥᱟᱶ ᱥᱟᱶᱛᱮ ᱩᱫᱽᱜᱷᱳᱥᱱᱟ ᱦᱚᱸ ᱦᱩᱭᱩᱜᱼᱟ᱾ ᱟᱨ ᱱᱮᱢ ᱯᱞᱮᱴ, ᱚᱱᱟ ᱡᱟᱦᱟᱸ ᱠᱚ ᱢᱮᱛᱟᱜ ᱠᱟᱱᱟ ᱰᱤᱡᱤᱴᱟᱞ ᱵᱳᱨᱰ, ᱚᱱᱟ ᱨᱮᱦᱚᱸ ᱚᱞᱪᱤᱠᱤ ᱛᱮ ᱟᱵᱚᱣᱟᱜ ᱥᱮᱞᱮᱫᱚᱜ ᱛᱟᱵᱚᱱᱟ᱾ ᱚᱱᱟ ᱤᱫᱤ ᱠᱟᱛᱮ ᱜᱮ ᱱᱟᱦᱟᱜ ᱱᱚᱰᱮ ᱟᱞᱮ ᱛᱤᱦᱤᱧ ᱠᱟᱹᱢᱤ ᱦᱚᱨᱟ ᱞᱮ ᱪᱷᱩᱴᱟᱹᱣ ᱟᱠᱟᱱᱟ ᱟᱨ ᱞᱟᱦᱟ ᱥᱮᱫ ᱟᱞᱮ ᱠᱟᱹᱢᱤ ᱛᱮᱜᱮ ᱞᱮ ᱛᱟᱦᱮᱱᱟ᱾ ᱡᱮ ᱟᱵᱚᱣᱟᱜ ᱱᱚᱣᱟ ᱥᱟᱱᱛᱟᱞᱤ ᱟᱲᱟᱝ ᱨᱮᱭᱟᱜ ᱡᱟᱦᱟᱸ ᱫᱚ ᱪᱤᱠᱤ ᱠᱟᱱᱟ, ᱚᱞᱪᱤᱠᱤ, ᱱᱚᱣᱟ ᱪᱮᱛᱟᱱ ᱥᱮᱫ ᱪᱟᱞᱟᱜ ᱢᱟ, ᱤᱱᱴᱟᱨᱱᱮᱥᱱᱟᱞ ᱞᱮᱵᱮᱞ ᱪᱟᱞᱟᱜ ᱢᱟ ᱟᱨ ᱫᱷᱟᱹᱨᱛᱤ ᱨᱮ ᱚᱞ ᱮᱱᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱟᱵᱚ ᱦᱚᱲ ᱦᱚᱯᱚᱱ ᱟᱹᱫᱤᱵᱟᱹᱥᱤ ᱢᱮᱱᱟᱜ ᱟᱠᱟᱫ ᱵᱚᱱ, ᱡᱚᱛᱚ ᱟᱹᱰᱤ ᱨᱟᱹᱥᱠᱟᱹ ᱟᱨ ᱠᱩᱥᱤ ᱥᱟᱞᱟᱜ ᱛᱮᱦᱮᱧ ᱠᱚ ᱵᱟᱰᱟᱭ ᱦᱚᱪᱚᱭᱮᱫ ᱞᱮᱭᱟ ᱟᱞᱮ ᱦᱚᱸ᱾ ᱟᱨ ᱯᱩᱨᱟᱹ ᱫᱤᱥᱚᱢ ᱦᱚᱲ ᱴᱷᱮᱱ ᱱᱚᱣᱟ ᱵᱟᱰᱟᱭ ᱪᱟᱞᱟᱣ ᱮᱱᱟ ᱡᱮ ᱱᱚᱣᱟ ᱟᱵᱚᱣᱟᱜ ᱫᱷᱟᱹᱨᱛᱤ ᱥᱟᱱᱛᱟᱲ ᱯᱟᱨᱜᱟᱱᱟ ᱡᱟᱦᱟᱸ ᱫᱚ ᱦᱩᱞ ᱫᱤᱥᱚᱢ ᱠᱟᱱ ᱛᱟᱵᱚᱱᱟ, ᱥᱳᱱᱟ ᱫᱤᱥᱚᱢ ᱠᱟᱱ ᱛᱟᱵᱚᱱᱟ, ᱚᱸᱰᱮ ᱟᱵᱚᱣᱟᱜ ᱪᱤᱠᱤ ᱛᱮ ᱚᱞ ᱢᱮᱱᱟᱜᱼᱟ᱾ ᱛᱚ ᱱᱚᱣᱟ ᱤᱫᱤ ᱠᱟᱛᱮ ᱜᱮ ᱱᱟᱦᱟᱜ ᱟᱞᱮ ᱠᱟᱹᱢᱤ ᱦᱚᱨᱟ ᱞᱟᱦᱟ ᱥᱮᱫ ᱞᱮ ᱛᱟᱲᱟᱢ ᱞᱟᱦᱟᱭᱮᱫᱟ᱾ ᱟᱨ ᱟᱭᱢᱟ ᱥᱟᱨᱦᱟᱣ ᱱᱚᱣᱟ ᱤᱭᱩᱴᱩᱵᱽ ᱢᱟᱫᱽᱫᱷᱚᱢ ᱛᱮ ᱤᱧ ᱨᱚᱲ ᱨᱮᱭᱟᱜ ᱫᱟᱣ ᱮᱢ ᱮᱢᱟᱣᱫᱤᱧᱟ᱾